ᱢᱤᱫᱴᱟᱝ ᱛᱤᱨᱞᱟᱹ ᱠᱟᱱᱟ ᱵᱚᱱ, ᱟᱵᱚ ᱢᱤᱫ ᱦᱚᱲᱤᱡ ᱵᱟᱹᱦᱩ ᱠᱟᱱᱟ ᱵᱚᱱ᱾ ᱟᱢ ᱛᱟᱦᱮᱱ ᱛᱩᱞᱩᱡ ᱡᱩᱫᱤ ᱟᱢ ᱢᱤᱫᱴᱟᱝ ᱦᱤᱨᱳᱢ ᱟᱢᱟ, ᱟᱢ ᱪᱮᱫ ᱞᱮᱠᱟᱢ ᱵᱩᱡᱷᱟᱹᱣᱟ? ᱴᱷᱤᱠ ᱚᱱᱠᱟ ᱜᱮ ᱟᱵᱚᱨᱮᱱ ᱵᱚᱸᱜᱟ ᱵᱩᱨᱩ ᱛᱟᱦᱮᱱ ᱛᱩᱞᱩᱡ ᱮᱴᱟᱜ ᱵᱚᱸᱜᱟ ᱵᱩᱨᱩ ᱚᱸᱰᱮ ᱵᱚ ᱞᱟᱫᱮ ᱠᱟᱠᱚ ᱠᱟᱱ ᱫᱚ, ᱟᱵᱚ ᱵᱚᱸᱜᱟ ᱵᱩᱨᱩ ᱩᱱᱠᱩ ᱠᱚ ᱯᱟᱹᱛᱭᱟᱹᱣ ᱟᱵᱚᱣᱟ, ᱟᱵᱚ ᱠᱚ ᱥᱮᱪᱮᱫ ᱟᱵᱚᱣᱟ, ᱩᱱᱠᱩ ᱦᱚᱸ ᱚᱱᱠᱟ ᱜᱮᱠᱚ ᱵᱩᱡᱷᱟᱹᱣᱮᱫᱼᱟ᱾ ᱢᱚᱱᱮᱭᱟᱹᱧ, ᱤᱧ ᱡᱟᱦᱟᱸ ᱛᱤᱱᱟᱹᱜ ᱤᱧ ᱫᱟᱬᱟ ᱟᱠᱟᱫᱼᱟ, ᱡᱟᱦᱟᱸ ᱛᱤᱱᱟᱹᱜ ᱤᱧ ᱵᱟᱲᱟᱭ ᱟᱠᱟᱫᱼᱟ, ᱡᱟᱦᱟᱸᱭ ᱠᱚ ᱥᱚᱦᱚᱨ ᱵᱟᱡᱟᱨ ᱨᱮᱠᱚ ᱛᱟᱦᱮᱱᱟ, ᱩᱱᱠᱩ ᱫᱚ ᱡᱟᱱᱟᱢ ᱟᱲᱟᱝ ᱛᱮᱫᱚ ᱨᱚᱲ ᱫᱚᱠᱚ ᱞᱟᱡᱟᱣ ᱧᱚᱜᱚᱜᱼᱟ, ᱵᱟ ᱡᱟᱱᱟᱢ ᱟᱲᱟᱝ ᱛᱮ ᱨᱚᱲ ᱫᱚ ᱠᱚ ᱦᱤᱲᱤᱧ ᱤᱫᱤᱭᱟ᱾ ᱱᱚᱣᱟ ᱠᱤ ᱥᱟᱹᱨᱤ ᱪᱮ ᱮᱲᱮᱧ ᱢᱮᱱᱮᱫᱼᱟ ᱯᱟᱪᱷᱮ? ᱚᱱᱟᱛᱮ ᱜᱩᱨᱩ ᱜᱚᱢᱠᱮ ᱛᱤᱠᱤᱱ ᱠᱤᱱ ᱢᱮᱱ ᱠᱮᱜᱼᱟ, ᱯᱮᱭᱟ ᱡᱤᱱᱤᱥ, ᱚᱞ, ᱨᱚᱲ, ᱫᱷᱚᱨᱚᱢ ᱡᱩᱫᱤ ᱥᱟᱵ ᱥᱟᱢᱴᱟᱣ ᱠᱟᱛᱮᱢ ᱛᱟᱦᱮᱱᱟ, ᱮᱱᱠᱷᱟᱱ ᱮᱴᱟᱜ ᱡᱟᱹᱛ ᱠᱚ ᱛᱟᱞᱟᱨᱮ ᱟᱢ ᱦᱚᱸ ᱢᱤᱫᱴᱮᱡ ᱡᱟᱹᱛᱤ ᱞᱮᱠᱟ ᱵᱟᱧᱪᱟᱣ ᱠᱟᱛᱮᱢ ᱛᱟᱦᱮᱸ ᱫᱟᱲᱮᱭᱟᱜᱼᱟ, ᱟᱨ ᱵᱟᱝᱠᱷᱟᱱ ᱫᱚ ᱢᱟᱞᱚᱴᱚᱜᱼᱟ᱾ ᱪᱮᱠᱟᱛᱮ ᱟᱹᱰᱤ ᱟᱭᱢᱟᱢ ᱠᱩᱞᱤ ᱠᱚᱣᱟ, ᱥᱟᱱᱛᱟᱲ ᱜᱤᱫᱽᱨᱟᱹ ᱠᱚ ᱛᱟᱭᱚᱢ ᱫᱚ ᱩᱲᱤᱭᱟᱹ ᱛᱮᱠᱚ ᱨᱚᱲᱟ᱾ ᱟᱫᱚ ᱩᱱ ᱡᱚᱦᱚᱜ ᱟᱭᱳ ᱵᱟᱵᱟ ᱪᱮᱫ ᱠᱚ ᱢᱮᱱᱟ ᱯᱮ ᱵᱟᱲᱟᱭᱟ? ᱜᱚᱨᱚᱵ ᱛᱮ, ᱵᱩᱡᱷᱟᱹᱣ ᱫᱚ ᱵᱩᱡᱷᱟᱹᱜ ᱜᱮᱭᱟ ᱥᱟᱱᱛᱟᱲ ᱛᱮ, ᱨᱚᱲ ᱫᱚ ᱵᱟᱭ ᱫᱟᱲᱮᱭᱟᱜᱼᱟ᱾ ᱱᱚᱣᱟ ᱱᱟᱦᱟᱜ ᱜᱚᱨᱚᱵ ᱛᱮᱵᱚ ᱩᱛᱛᱚᱨ ᱵᱚ ᱮᱢᱟ᱾ ᱡᱟᱦᱟᱸᱭ ᱜᱮ ᱵᱟᱡᱟᱨ ᱥᱚᱦᱚᱨ ᱠᱚᱨᱮ ᱢᱮᱱᱟᱜ ᱵᱚᱱᱟ, ᱟᱞᱚ ᱵᱚ ᱟᱹᱲᱤᱥᱚᱜ ᱢᱟ᱾ ᱡᱚᱛᱚ ᱦᱚᱲᱟᱜ ᱚᱲᱟᱜ ᱨᱮ ᱯᱟᱞᱮ, ᱡᱚᱛᱚ ᱦᱚᱲᱟᱜ ᱚᱲᱟᱜ ᱨᱮ ᱩᱱᱠᱩ ᱵᱚᱸᱜᱟ ᱠᱚᱵᱚ ᱟᱠᱟ ᱯᱮᱨᱮᱡ ᱟᱠᱟᱫ ᱠᱚᱣᱟ᱾ ᱚᱠᱚᱭ ᱫᱚ ᱥᱚᱨᱚᱥᱚᱛᱤ, ᱚᱠᱚᱭ ᱫᱚ ᱜᱚᱬᱮᱥ, ᱚᱠᱚᱭ ᱫᱚ ᱥᱤᱵᱚ, ᱱᱚᱜᱼᱚ ᱱᱚᱝᱠᱟᱱ ᱵᱚᱸᱜᱟ ᱵᱩᱨᱩ ᱠᱚ ᱯᱟᱞᱮ ᱵᱚ ᱟᱠᱟ ᱯᱮᱨᱮᱡ ᱟᱠᱟᱫ ᱠᱚᱣᱟ᱾ ᱟᱨ ᱩᱱᱠᱩ ᱫᱷᱩᱯ ᱫᱷᱩᱬᱟᱹ ᱟᱛᱮ ᱵᱚ ᱥᱮᱛᱟᱜ ᱟᱹᱭᱩᱵ ᱵᱚ ᱵᱚᱸᱜᱟ ᱟᱠᱚ ᱠᱟᱱᱟ᱾ ᱵᱚᱸᱜᱟ ᱟᱠᱚ ᱠᱟᱱᱟ ᱪᱮ ᱵᱟᱝ? ᱵᱚᱸᱜᱟ ᱟᱠᱚ ᱠᱟᱱᱟ ᱵᱚ᱾ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱦᱤᱱᱫ, ᱡᱟᱭ ᱦᱤᱱᱫ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱡᱟᱭ ᱦᱤᱱᱫ, ᱡᱟᱭ᱾ ᱡᱟᱦᱟᱸ ᱱᱟᱦᱟᱜ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱱᱚᱜᱼᱚᱭ ᱡᱮ ᱜᱩᱨᱩ ᱜᱚᱢᱠᱮ ᱛᱤᱠᱤᱱ ᱠᱤᱱ ᱩᱫᱩᱜ ᱦᱚᱴᱚ ᱠᱟᱫ ᱫᱚ, ᱟᱢᱜᱮ ᱧᱮᱞ ᱢᱮ ᱠᱤᱱ ᱢᱮᱛᱟᱫ ᱫᱤᱧ ᱫᱚ, ᱤᱱᱟᱹ ᱦᱤᱞᱳᱜ ᱠᱷᱚᱱ ᱜᱮ ᱛᱟᱭᱚᱢ ᱤᱧ ᱮᱦᱚᱵ ᱠᱮᱜᱼᱟ᱾ ᱵᱟᱝᱟ, ᱜᱩᱨᱩ ᱜᱚᱢᱠᱮ ᱛᱤᱠᱤᱱ ᱯᱟᱞᱮ ᱠᱤᱱ ᱞᱟᱹᱭ ᱦᱚᱴᱚ ᱟᱠᱟᱫᱼᱟ, ᱤᱧ ᱥᱩᱢᱩᱝ ᱫᱚ ᱵᱟᱝᱟ, ᱥᱟᱱᱟᱢ ᱥᱟᱱᱛᱟᱲ ᱜᱮᱠᱤᱱ ᱞᱟᱹᱭ ᱦᱚᱴᱚ ᱟᱠᱟᱫ ᱜᱮᱭᱟ᱾ ᱢᱮᱛᱟᱫ ᱠᱚᱫᱚ, ᱟᱢᱜᱮ ᱧᱮᱞ ᱢᱮ, ᱤᱱᱟᱹ ᱦᱤᱞᱳᱜ ᱠᱷᱚᱱ ᱜᱤᱧ ᱮᱦᱚᱵ ᱠᱮᱜᱼᱟ ᱤᱧ ᱫᱚ ᱱᱚᱣᱟ ᱡᱟᱹᱛᱤ, ᱱᱚᱣᱟ ᱥᱟᱶᱛᱟ, ᱱᱚᱣᱟ ᱫᱷᱚᱨᱚᱢ ᱨᱮᱭᱟᱜ ᱠᱟᱛᱷᱟ᱾ ᱟᱫᱚ ᱚᱸᱰᱮ ᱜᱩᱨᱩ ᱜᱚᱢᱠᱮ ᱛᱤᱠᱤᱱ ᱢᱟ ᱯᱮᱭᱟ ᱠᱟᱛᱷᱟ ᱠᱤᱱ ᱢᱮᱱ ᱟᱠᱟᱫ, ᱚᱞ, ᱨᱚᱲ ᱟᱨ ᱫᱷᱚᱨᱚᱢ᱾ ᱱᱩᱠᱩ ᱫᱚ ᱡᱚᱛᱚ ᱜᱮ ᱡᱚᱲᱟᱣ ᱠᱟᱛᱮ ᱢᱮᱱᱟᱜ ᱠᱚᱣᱟ, ᱚᱠᱚᱭ ᱦᱚᱸ ᱚᱠᱚᱭ ᱪᱷᱟᱯᱲᱟᱣ ᱫᱚ ᱵᱟᱝᱜᱮ᱾ ᱟᱢ ᱡᱩᱫᱤ ᱨᱚᱲ ᱥᱩᱢᱩᱝᱮᱢ ᱨᱚᱲᱟ, ᱵᱟᱢ ᱚᱞᱚᱜᱼᱟ, ᱮᱱᱠᱷᱟᱱ ᱚᱱᱟ ᱵᱟᱭ ᱠᱮᱴᱮᱡ ᱫᱟᱲᱮᱭᱟᱜᱼᱟ, ᱵᱟᱭ ᱪᱷᱟᱨᱟᱣ ᱯᱟᱥᱱᱟᱣ ᱫᱟᱲᱮᱭᱟᱜᱼᱟ᱾ ᱟᱢ ᱡᱩᱫᱤ ᱫᱷᱚᱨᱚᱢ ᱨᱮᱭᱟᱜ ᱟᱹᱨᱤᱪᱟᱹᱞᱤ, ᱵᱚᱸᱜᱟ ᱵᱩᱨᱩ, ᱯᱟᱨᱟᱵᱽ ᱯᱩᱱᱟᱹᱭ, ᱱᱚᱣᱟ ᱠᱚ ᱵᱟᱢ ᱥᱟᱵ ᱥᱟᱢᱴᱟᱣᱟ, ᱮᱱᱠᱷᱟᱱ ᱚᱞ ᱛᱚᱞ ᱛᱟᱞᱟᱛᱮ ᱵᱟᱢ ᱟᱹᱜᱩᱭᱟ, ᱮᱱᱠᱷᱟᱱ ᱟᱢᱟᱜ ᱥᱟᱶᱦᱮᱫ ᱵᱟᱭ ᱠᱮᱴᱮᱡᱚᱜᱼᱟ, ᱪᱮ ᱱᱚᱣᱟ ᱫᱷᱟᱹᱨᱛᱤ ᱨᱮ ᱟᱢ ᱡᱤᱣᱤᱫ ᱠᱟᱛᱮ ᱵᱟᱢ ᱛᱟᱦᱮᱸ ᱫᱟᱲᱮᱭᱟᱜᱼᱟ, ᱟᱢ ᱢᱟᱞᱚᱴᱚᱜ ᱨᱮᱭᱟᱜ ᱦᱚᱨᱮ ᱤᱭᱟᱹᱭᱟ᱾ ᱚᱱᱟ ᱠᱷᱟᱹᱛᱤᱨ ᱛᱮ ᱜᱩᱨᱩ ᱜᱚᱢᱠᱮ ᱛᱟᱹᱠᱤᱱ ᱟᱨᱦᱚᱸ ᱠᱤᱱ ᱢᱮᱱ ᱠᱮᱭᱟ, ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱱᱚᱣᱟ ᱯᱮᱭᱟ ᱡᱤᱱᱤᱥ ᱥᱟᱵ ᱥᱟᱢᱴᱟᱣ ᱠᱟᱛᱮ ᱟᱢ ᱛᱟᱦᱮᱸ ᱛᱮ ᱦᱩᱭᱟᱢᱟ᱾ ᱟᱨ ᱱᱚᱣᱟ ᱯᱮᱭᱟ ᱡᱤᱱᱤᱥ ᱛᱟᱦᱮᱱ ᱮᱱᱟᱝ ᱟᱢᱮᱢ ᱱᱚᱣᱟ ᱫᱷᱟᱹᱨᱛᱤ ᱨᱮ ᱮᱴᱟᱜ ᱡᱟᱹᱛ ᱠᱚ, ᱮᱴᱟᱜ ᱢᱟᱱᱣᱟ ᱠᱚ ᱛᱩᱞᱩᱡ ᱵᱟᱧᱪᱟᱣ ᱠᱟᱛᱮᱢ ᱛᱟᱦᱮᱸ ᱫᱟᱲᱮᱭᱟᱜᱼᱟ᱾ ᱟᱨ ᱡᱩᱫᱤ ᱱᱚᱣᱟ ᱛᱟᱢ ᱟᱫᱚᱜᱼᱟ, ᱨᱚᱲ ᱛᱟᱢ ᱟᱫᱚᱜᱼᱟ, ᱚᱞ ᱛᱟᱢ ᱟᱫᱚᱜᱼᱟ, ᱫᱷᱚᱨᱚᱢ ᱛᱟᱢ ᱟᱫᱚᱜᱼᱟ, ᱮᱱᱠᱷᱟᱱ ᱟᱢ ᱦᱚᱸᱢ ᱟᱫᱚᱜᱼᱟ᱾ ᱱᱚᱣᱟ ᱯᱩᱥᱴᱟᱹᱣ ᱚᱸᱰᱮ ᱠᱤᱱ ᱚᱞ ᱦᱚᱴᱚ ᱟᱠᱟᱫᱼᱟ᱾ ᱟᱫᱚ ᱚᱱᱟ ᱠᱷᱚᱫ ᱠᱷᱚᱱ ᱜᱮ ᱤᱧ ᱫᱚ ᱱᱟᱦᱟᱜ ᱱᱚᱣᱟ ᱪᱟᱨᱪᱟ ᱫᱚᱧ ᱮᱦᱚᱵ ᱟᱠᱟᱫᱼᱟ᱾ ᱟᱹᱰᱤ ᱵᱟᱲᱟᱭ ᱦᱚᱲ ᱪᱮ ᱟᱹᱰᱤ ᱜᱟᱱ ᱵᱤᱥᱛᱤᱧ ᱯᱟᱲᱦᱟᱣ ᱟᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱤᱧ ᱦᱚᱸ ᱟᱯᱮ ᱞᱮᱠᱟ ᱜᱤᱧ ᱱᱟᱞᱦᱟᱼᱟ, ᱤᱧ ᱦᱚᱸ ᱥᱚᱦᱚᱨ ᱵᱟᱡᱟᱨ ᱨᱮᱜᱤᱧ ᱛᱟᱦᱮᱱᱟ᱾ ᱮᱱᱛᱮ ᱨᱮᱦᱚᱸ ᱚᱱᱮ ᱡᱮ ᱜᱩᱨᱩ ᱜᱚᱢᱠᱮ ᱛᱟᱹᱠᱤᱱᱟᱜ ᱮᱛᱚᱦᱚᱵ ᱠᱷᱚᱫ ᱢᱚᱱᱮ ᱡᱤᱣᱤ ᱨᱮ ᱯᱩᱨᱟᱹ ᱵᱷᱮᱫᱟᱣ ᱠᱟᱛᱮ ᱛᱟᱦᱮᱸᱭᱮᱱᱟ᱾ ᱚᱞ, ᱟᱵᱚ ᱛᱮᱦᱮᱧ ᱵᱟᱡᱟᱨ ᱠᱚᱨᱮ ᱵᱚ ᱦᱤᱡᱩᱜ ᱠᱟᱱᱟ ᱵᱚ, ᱮᱴᱟᱜ ᱮᱴᱟᱜ ᱯᱟᱹᱨᱥᱤ ᱛᱮᱵᱚ ᱚᱞᱚᱜ ᱠᱟᱱ ᱜᱮᱭᱟ᱾ ᱪᱮᱫ ᱛᱮᱵᱚ ᱚᱞᱚᱜ ᱠᱟᱱᱟ? ᱮᱴᱟᱜ ᱮᱴᱟᱜ ᱯᱟᱹᱨᱥᱤ ᱛᱮᱵᱚ ᱚᱞᱚᱜ ᱠᱟᱱᱟ᱾ ᱚᱠᱚᱭ ᱫᱚ ᱤᱝᱞᱤᱥ ᱛᱮ, ᱚᱠᱚᱭ ᱫᱚ ᱦᱤᱱᱫᱤ ᱛᱮ, ᱚᱠᱚᱭ ᱫᱚ ᱵᱟᱝᱞᱟ ᱛᱮ᱾ ᱡᱚᱛᱚ ᱞᱟᱡ ᱟᱹᱥᱩᱞᱚᱜ ᱞᱟᱹᱜᱤᱫ ᱵᱟ ᱡᱚᱛᱚ ᱦᱚᱲ ᱜᱮ ᱱᱟᱦᱟᱜ ᱢᱟᱨᱟᱝᱚᱜ ᱞᱟᱹᱜᱤᱫ ᱜᱮ ᱚᱞᱚᱜ ᱠᱟᱱᱟ ᱵᱚ᱾ ᱮᱱᱛᱮ ᱨᱮᱦᱚᱸ ᱛᱮᱦᱮᱧ ᱱᱩᱠᱩ ᱜᱚᱢᱠᱮ ᱠᱚᱠᱚ ᱞᱟᱹᱞᱟᱹᱭ ᱠᱟᱱᱟ, ᱵᱟ ᱢᱤᱥᱚᱱ ᱚᱞᱪᱤᱠᱤ 2025 ᱪᱟᱹᱞᱩ ᱟᱠᱟᱱᱟ, ᱚᱱᱟ ᱫᱚᱭ ᱢᱮᱱᱮᱜᱼᱟ ᱥᱟᱱᱛᱟᱲ ᱛᱮ ᱚᱞᱪᱤᱠᱤ ᱛᱮ ᱚᱞᱚᱜ ᱢᱮ᱾ ᱟᱫᱚ ᱤᱧ ᱚᱱᱟᱜᱤᱧ ᱢᱚᱱᱮᱭᱟ, ᱟᱫᱚ ᱪᱮᱫᱟᱜ ᱱᱚᱣᱟ ᱞᱟᱹᱠᱛᱤ ᱛᱟᱦᱮᱸᱭᱮᱱᱟ? ᱡᱚᱛᱚ ᱜᱮᱛᱚ ᱵᱚ ᱚᱞᱚᱜ ᱠᱟᱱ ᱜᱮᱭᱟ᱾ ᱚᱠᱚᱭ ᱫᱚ ᱱᱤᱛᱚᱝᱟᱜ ᱡᱩᱜᱽ ᱨᱮ ᱚᱠᱚᱭ ᱵᱟᱭ ᱚᱞᱚᱜ ᱠᱟᱱᱛᱮ? ᱡᱚᱛᱚ ᱜᱤᱫᱽᱨᱟᱹ ᱡᱟᱱᱟᱢᱮᱱ ᱠᱷᱟᱱ ᱜᱮ ᱚᱞᱚᱜ ᱵᱚ ᱵᱷᱮᱡᱟᱭ ᱠᱟᱱᱟ᱾ ᱚᱠᱚᱭ ᱫᱚ ᱤᱝᱞᱤᱥ ᱢᱤᱰᱤᱭᱟᱢ, ᱚᱠᱚᱭ ᱫᱚ ᱩᱲᱤᱭᱟ ᱢᱤᱰᱤᱭᱟᱢ, ᱚᱠᱚᱭ ᱫᱚ ᱦᱤᱱᱫᱤ ᱢᱤᱰᱤᱭᱟᱢ, ᱚᱠᱚᱭ ᱫᱚ ᱵᱟᱝᱞᱟ ᱢᱤᱰᱤᱭᱟᱢ ᱛᱮ ᱚᱞᱚᱜ᱾ ᱮᱱᱛᱮ ᱨᱮᱦᱚᱸ ᱛᱮᱦᱮᱧ ᱟᱯᱱᱟᱨᱟᱜ ᱪᱤᱠᱤᱛᱮ ᱟᱯᱱᱟᱨᱤᱡ ᱜᱤᱫᱽᱨᱟᱹ ᱚᱞᱚᱜ ᱨᱮᱭᱟᱜ ᱵᱚ ᱩᱭᱦᱟᱹᱨᱮᱜᱼᱟ ᱵᱟ ᱞᱟᱹᱭ ᱟᱠᱚ ᱨᱮᱭᱟᱜ ᱵᱚ ᱢᱮᱱᱮᱜᱼᱟ ᱡᱮ ᱢᱤᱥᱚᱱ 2025 ᱡᱟᱦᱟᱸ ᱵᱚ ᱢᱮᱱᱮᱜᱼᱟ ᱚᱞᱪᱤᱠᱤ ᱢᱤᱥᱚᱱ, ᱱᱚᱣᱟ ᱨᱮ ᱡᱚᱛᱚ ᱦᱚᱲ ᱵᱚ ᱥᱟᱢᱤᱞᱚᱜ ᱢᱟ᱾ ᱟᱫᱚ ᱱᱚᱣᱟ ᱠᱷᱟᱹᱛᱤᱨ ᱛᱤᱧ ᱢᱮᱱᱟ, ᱡᱟᱦᱟᱸᱭ ᱠᱚ ᱥᱚᱦᱚᱨ ᱵᱟᱡᱟᱨ ᱠᱚᱨᱮ ᱵᱚ ᱛᱟᱦᱮᱱ ᱠᱟᱱᱟ, ᱢᱟᱱᱮ ᱠᱮᱱᱫᱨᱟᱯᱟᱲᱟ ᱫᱚ ᱢᱤᱫᱴᱮᱱ ᱦᱟᱸᱜ ᱩᱲᱤᱭᱟ ᱡᱟᱭᱜᱟ ᱠᱟᱱᱟ, ᱱᱚᱣᱟ ᱡᱟᱭᱜᱟ ᱨᱮ ᱡᱟᱦᱟᱸᱭ ᱠᱚᱦᱚᱸ ᱢᱮᱱᱟᱜ ᱵᱚᱱᱟ, ᱢᱚᱱᱮᱭᱟᱹᱧ ᱤᱧ ᱡᱟᱦᱟᱸ ᱛᱤᱱᱟᱹᱜ ᱤᱧ ᱫᱟᱬᱟ ᱟᱠᱟᱫᱼᱟ, ᱡᱟᱦᱟᱸ ᱛᱤᱱᱟᱹᱜ ᱤᱧ ᱵᱟᱲᱟᱭ ᱟᱠᱟᱫᱼᱟ, ᱡᱟᱦᱟᱸᱭ ᱠᱚ ᱥᱚᱦᱚᱨ ᱵᱟᱡᱟᱨ ᱨᱮᱠᱚ ᱛᱟᱦᱮᱱᱟ, ᱩᱱᱠᱩ ᱫᱚ ᱡᱟᱱᱟᱢ ᱟᱲᱟᱝ ᱛᱮᱫᱚ ᱨᱚᱲ ᱫᱚᱠᱚ ᱞᱟᱡᱟᱣ ᱧᱚᱜᱚᱜᱼᱟ, ᱵᱟ ᱡᱟᱱᱟᱢ ᱟᱲᱟᱝ ᱛᱮ ᱨᱚᱲ ᱫᱚ ᱠᱚ ᱦᱤᱲᱤᱧ ᱤᱫᱤᱭᱟ᱾ ᱱᱚᱣᱟ ᱠᱤ ᱥᱟᱹᱨᱤ ᱪᱮ ᱮᱲᱮᱧ ᱢᱮᱱᱮᱜᱼᱟ ᱯᱟᱪᱷᱮ? ᱡᱩᱫᱤ ᱛᱮᱦᱮᱧ ᱟᱢᱟᱜ ᱟᱲᱟᱝ ᱛᱮ ᱵᱟᱢ ᱨᱚᱲᱟ, ᱮᱱᱠᱷᱟᱱ ᱚᱱᱟ ᱟᱡ ᱟᱡ ᱛᱮᱜᱮ ᱢᱟᱞᱚᱴᱚᱜᱼᱟ᱾ ᱟᱫᱚ ᱛᱮᱦᱮᱧ ᱟᱯᱱᱟᱨᱤᱡ ᱜᱤᱫᱽᱨᱟᱹ ᱦᱚᱸ ᱵᱟᱭ ᱨᱚᱲᱟ, ᱮᱱᱠᱷᱟᱱ ᱛᱟᱹᱦᱩᱭ ᱢᱟᱞᱚᱴᱚᱜᱼᱟ᱾ ᱡᱩᱫᱤ ᱛᱟᱹᱦᱩᱭ ᱢᱟᱞᱚᱴᱚᱜᱼᱟ, ᱮᱱᱠᱷᱟᱱ ᱚᱞ ᱢᱟ ᱩᱱᱤ ᱢᱟ ᱛᱟᱹᱦᱩ ᱵᱟᱭ ᱜᱟᱱᱟ, ᱨᱚᱲ ᱜᱮ ᱵᱟᱭ ᱜᱟᱱᱮᱫ ᱠᱷᱟᱱ ᱚᱞ ᱵᱟᱭ ᱜᱟᱱᱟ, ᱚᱞ ᱵᱟᱭ ᱜᱟᱱᱮᱫ ᱠᱷᱟᱱ ᱡᱟᱦᱟᱸ ᱟᱵᱚᱣᱟᱜ ᱟᱹᱨᱤᱪᱟᱹᱞᱤ ᱢᱮᱱᱟᱜ ᱫᱚ, ᱡᱟᱦᱟᱸ ᱯᱟᱨᱟᱵᱽ ᱯᱩᱱᱟᱹᱭ ᱵᱚᱸᱜᱟ ᱵᱩᱨᱩ ᱠᱚ ᱢᱮᱱᱟᱜ ᱫᱚ, ᱚᱱᱟ ᱢᱟ ᱛᱟᱹᱦᱩ ᱵᱟᱭ ᱜᱟᱱᱟ᱾ ᱪᱮᱫ ᱛᱮ ᱩᱱᱤ ᱫᱚᱭ ᱵᱟᱠᱷᱮᱲᱟ? ᱩᱲᱤᱭᱟᱹ ᱛᱮ ᱵᱟᱠᱷᱮᱲᱟᱭ, ᱳᱢ ᱱᱚᱢᱚ ᱥᱤᱵᱟᱭ ᱢᱮᱱᱟ ᱪᱮ ᱪᱮᱫ ᱮ ᱢᱮᱱᱟ? ᱛᱚ ᱨᱚᱲ ᱫᱚ ᱮᱛᱚᱦᱚᱵ ᱡᱤᱱᱤᱥ ᱠᱟᱱᱟ᱾ ᱨᱚᱲ ᱠᱮᱴᱮᱡ ᱮᱭᱟ ᱚᱞ, ᱟᱨ ᱡᱟᱦᱟᱸ ᱟᱵᱚᱣᱟᱜ ᱟᱹᱨᱤᱪᱟᱹᱞᱤ ᱢᱮᱱᱟᱜ ᱫᱚ ᱯᱟᱨᱟᱵᱽ ᱯᱩᱱᱟᱹᱭ ᱵᱚᱸᱜᱟ ᱵᱩᱨᱩ, ᱱᱚᱣᱟ ᱫᱷᱚᱨᱚᱢ ᱨᱮᱭᱟᱜ ᱠᱟᱹᱢᱤ᱾ ᱚᱱᱟᱛᱮ ᱜᱩᱨᱩ ᱜᱚᱢᱠᱮ ᱛᱟᱹᱠᱤᱱ ᱠᱤᱱ ᱢᱮᱱ ᱠᱮᱜᱼᱟ, ᱯᱮᱭᱟ ᱡᱤᱱᱤᱥ, ᱚᱞ, ᱨᱚᱲ, ᱫᱷᱚᱨᱚᱢ ᱡᱩᱫᱤ ᱥᱟᱵ ᱥᱟᱢᱴᱟᱣ ᱠᱟᱛᱮᱢ ᱛᱟᱦᱮᱱᱟ, ᱮᱱᱠᱷᱟᱱ ᱮᱴᱟᱜ ᱡᱟᱹᱛ ᱠᱚ ᱛᱟᱞᱟᱨᱮ ᱟᱢ ᱦᱚᱸ ᱢᱤᱫᱴᱮᱡ ᱡᱟᱹᱛᱤ ᱞᱮᱠᱟ ᱵᱟᱧᱪᱟᱣ ᱠᱟᱛᱮᱢ ᱛᱟᱦᱮᱸ ᱫᱟᱲᱮᱭᱟᱜᱼᱟ, ᱟᱨ ᱵᱟᱝᱠᱷᱟᱱ ᱫᱚ ᱢᱟᱞᱚᱴᱚᱜᱼᱟ᱾ ᱟᱫᱚ ᱛᱮᱦᱮᱧ ᱡᱚᱠᱷᱚᱱ ᱨᱚᱲ ᱠᱟᱛᱷᱟ ᱵᱚ ᱢᱮᱱᱟ, ᱮᱦᱚᱵ ᱨᱮᱜᱮ ᱟᱵᱚ ᱫᱚ ᱩᱲᱤᱥᱥᱟ ᱫᱤᱥᱚᱢ ᱨᱮᱱ ᱦᱚᱲ ᱠᱟᱱᱟ ᱵᱚ, ᱪᱮᱫ ᱛᱮ ᱡᱟᱹᱥᱛᱤ ᱵᱚ ᱨᱚᱲᱟ? ᱩᱲᱤᱭᱟᱹ ᱛᱮᱜᱮ ᱵᱚ ᱨᱚᱲᱟ᱾ ᱩᱲᱤᱭᱟᱹ ᱛᱮᱵᱚ ᱨᱚᱲᱟ ᱪᱮ? ᱤᱧ ᱦᱚᱸ ᱩᱲᱤᱭᱟᱹ ᱛᱤᱧ ᱚᱞ ᱟᱠᱟᱫᱼᱟ, ᱟᱯᱮ ᱦᱚᱸ ᱯᱟᱞᱮ ᱩᱲᱤᱭᱟᱹ ᱛᱮᱯᱮ ᱚᱞ ᱟᱠᱟᱫᱼᱟ᱾ ᱟᱯᱮ ᱦᱚᱸ ᱩᱲᱤᱭᱟᱹ ᱛᱮᱯᱮ ᱚᱞ ᱟᱠᱟᱫᱼᱟ, ᱟᱨ ᱱᱚᱣᱟ ᱥᱚᱦᱚᱨ ᱵᱟᱡᱟᱨ ᱨᱮ ᱢᱮᱱᱟᱜ ᱯᱮᱭᱟ᱾ ᱤᱧᱟᱹᱜ ᱢᱮᱱ ᱨᱮᱭᱟᱜ ᱠᱟᱛᱷᱟ ᱫᱚ, ᱤᱧ ᱫᱚ ᱟᱹᱰᱤ ᱢᱟᱨᱟᱝ ᱜᱟᱞᱚᱪᱤᱭᱟᱹ ᱫᱚᱧ ᱵᱟᱝ ᱠᱟᱱᱟ, ᱚᱱᱟ ᱠᱷᱟᱹᱛᱤᱨ ᱛᱮ ᱱᱟᱦᱟᱜ ᱱᱟᱥᱮ ᱵᱩᱡᱷᱟᱹᱣ ᱫᱷᱟᱨᱟᱧ ᱞᱟᱹᱭ ᱟᱯᱮᱭᱟ᱾ ᱡᱚᱠᱷᱚᱱ ᱟᱵᱚᱨᱮᱱ ᱜᱤᱫᱽᱨᱟᱹ ᱠᱚ ᱱᱚᱣᱟ ᱵᱟᱡᱟᱨ ᱛᱟᱞᱟ ᱨᱮᱵᱚ ᱫᱚᱦᱚᱭᱮᱫ ᱠᱚᱣᱟ, ᱟᱵᱚ ᱨᱚᱲ ᱵᱚ ᱪᱮᱫᱮᱫ ᱠᱚᱣᱟ ᱟᱵᱚᱛᱮ? ᱯᱟᱞᱮ ᱵᱟᱝᱜᱮ᱾ ᱡᱮᱦᱮᱛᱩ ᱩᱲᱤᱭᱟᱹ ᱛᱮ ᱚᱞᱚᱜ ᱵᱚ ᱵᱷᱮᱡᱟᱭᱮᱫ ᱠᱚᱣᱟ, ᱤᱝᱞᱤᱥ ᱛᱮ ᱚᱞᱚᱜ ᱵᱚ ᱵᱷᱮᱡᱟᱭᱮᱫ ᱠᱚᱣᱟ, ᱯᱟᱞᱮ ᱥᱟᱱᱛᱟᱲ ᱛᱮ ᱨᱚᱲ ᱫᱚ ᱵᱟᱵᱚ ᱪᱮᱫᱮᱫ ᱠᱚᱣᱟ, ᱱᱚᱣᱟᱧ ᱢᱚᱱᱮᱭᱮᱫᱼᱟ᱾ ᱪᱮᱠᱟᱛᱮ ᱟᱹᱰᱤ ᱟᱭᱢᱟᱢ ᱠᱩᱞᱤ ᱠᱚᱣᱟ, ᱥᱟᱱᱛᱟᱲ ᱜᱤᱫᱽᱨᱟᱹ ᱠᱚ ᱛᱟᱭᱚᱢ ᱫᱚ ᱩᱲᱤᱭᱟᱹ ᱛᱮᱠᱚ ᱨᱚᱲᱟ᱾ ᱟᱫᱚ ᱩᱱ ᱡᱚᱦᱚᱜ ᱟᱭᱳ ᱵᱟᱵᱟ ᱪᱮᱫ ᱠᱚ ᱢᱮᱱᱟ ᱯᱮ ᱵᱟᱲᱟᱭᱟ? ᱜᱚᱨᱚᱵ ᱛᱮ, ᱵᱩᱡᱷᱟᱹᱣ ᱫᱚᱭ ᱵᱩᱡᱷᱟᱹᱣ ᱜᱮᱭᱟ ᱥᱟᱱᱛᱟᱲ ᱛᱮ, ᱨᱚᱲ ᱫᱚ ᱵᱟᱭ ᱫᱟᱲᱮᱭᱟᱜᱼᱟ᱾ ᱱᱚᱣᱟ ᱱᱟᱦᱟᱜ ᱜᱚᱨᱚᱵ ᱛᱮᱵᱚ ᱩᱛᱛᱚᱨ ᱵᱚ ᱮᱢᱟ, ᱵᱟᱝᱟ, ᱵᱩᱡᱷᱟᱹᱣ ᱫᱚ ᱟᱞᱮ ᱥᱟᱱᱛᱟᱲ ᱛᱮ ᱵᱩᱡᱷᱟᱹᱜ ᱜᱮᱭᱟ, ᱥᱟᱱᱛᱟᱲ ᱛᱮ ᱨᱚᱲ ᱫᱚ ᱵᱟᱭ ᱜᱟᱱᱟ᱾ ᱱᱚᱝᱠᱟ ᱯᱟᱪᱷᱮ ᱦᱩᱭᱩᱜ ᱠᱟᱱᱟ᱾ ᱟᱫᱚ ᱡᱩᱫᱤ ᱱᱚᱝᱠᱟ ᱦᱩᱭᱩᱜ ᱠᱟᱱᱟ, ᱮᱱᱠᱷᱟᱱ ᱜᱩᱨᱩ ᱜᱚᱢᱠᱮᱭᱟᱜ ᱢᱩᱴᱷᱟᱹᱱ ᱪᱮ ᱜᱩᱨᱩ ᱠᱩᱱᱟᱹᱢᱤ ᱢᱟᱱᱟᱣ ᱡᱚᱛᱷᱟᱨᱛᱷᱚ ᱫᱚ ᱵᱟᱭ ᱦᱩᱭᱩᱜᱼᱟ, ᱟᱡ ᱵᱚ ᱚᱯᱚᱢᱟᱱᱮ ᱠᱟᱱᱟ ᱦᱟᱸᱜ ᱵᱟᱲᱟᱭ ᱯᱮ᱾ ᱡᱩᱫᱤ ᱚᱱᱟ ᱢᱟᱲᱟᱝ ᱨᱮ ᱟᱵᱚ ᱚᱱᱟ ᱠᱚ ᱵᱟᱵᱚ ᱠᱟᱹᱢᱤ ᱟᱠᱟᱫ, ᱵᱟᱵᱚ ᱦᱤᱲᱤᱧ ᱟᱠᱟᱫ ᱨᱮᱦᱚᱸ, ᱛᱮᱦᱮᱧ ᱜᱩᱨᱩ ᱠᱩᱱᱟᱹᱢᱤ ᱡᱚᱠᱷᱚᱱ ᱵᱚ ᱢᱟᱱᱟᱣᱮᱫᱼᱟ, ᱟᱹᱠᱤᱱᱟᱜ ᱩᱫᱩᱜ ᱦᱚᱨ, ᱟᱹᱠᱤᱱᱟᱜ ᱰᱟᱦᱟᱨ ᱡᱟᱦᱟᱱᱟᱜ ᱠᱤᱱ ᱢᱮᱱ ᱟᱠᱟᱫ ᱫᱚ, ᱚᱱᱟ ᱯᱟᱸᱡᱟᱭ ᱛᱮ ᱦᱩᱭᱩᱜᱼᱟ ᱛᱮᱦᱮᱧ ᱠᱷᱚᱱ ᱜᱮ᱾ ᱟᱵᱚᱨᱮᱱ ᱜᱤᱫᱽᱨᱟᱹ ᱠᱚ ᱚᱲᱟᱜ ᱨᱮ ᱟᱵᱚᱣᱟᱜ ᱨᱚᱲ ᱛᱮ, ᱡᱟᱱᱟᱢ ᱟᱲᱟᱝ ᱛᱮ, ᱥᱟᱱᱛᱟᱲ ᱯᱟᱹᱨᱥᱤ ᱛᱮ ᱨᱚᱲ ᱵᱚ ᱪᱮᱫ ᱠᱚᱣᱟ᱾ ᱱᱚᱣᱟ ᱦᱩᱭᱩᱜᱼᱟ ᱮᱛᱚᱦᱚᱵ ᱠᱟᱹᱢᱤ᱾ ᱡᱟᱦᱟᱸᱭ ᱡᱟᱦᱟᱸ ᱨᱮᱜᱮ ᱵᱚ ᱛᱟᱦᱮᱱ, ᱡᱟᱦᱟᱸ ᱞᱮᱠᱟ ᱜᱮᱵᱚ ᱚᱞᱚᱜ, ᱤᱝᱞᱤᱥ ᱛᱮᱵᱚ ᱚᱞᱚᱜ, ᱦᱤᱱᱫᱤ ᱛᱮᱵᱚ ᱚᱞᱚᱜ, ᱩᱲᱤᱭᱟ ᱛᱮᱵᱚ ᱚᱞᱚᱜ, ᱚᱱᱟ ᱫᱚ ᱢᱟᱱᱟ ᱫᱚ ᱵᱟᱹᱱᱩᱜᱼᱟ ᱟᱹᱥᱩᱞᱚᱜ ᱫᱚ᱾ ᱢᱮᱱᱠᱷᱟᱱ ᱡᱟᱦᱟᱸ ᱛᱤᱱ ᱨᱮ ᱚᱲᱟᱜ ᱛᱮ ᱦᱤᱡᱩᱜᱼᱟᱭ, ᱟᱢ ᱥᱟᱞᱟᱜ ᱫᱚ ᱜᱤᱫᱽᱨᱟᱹ ᱫᱚ ᱥᱟᱱᱛᱟᱲ ᱛᱮ ᱨᱚᱲ ᱦᱚᱪᱚᱭᱮᱢ, ᱮᱱᱠᱷᱟᱱ ᱫᱚ ᱥᱟᱱᱛᱟᱲ ᱛᱮ ᱪᱮᱫᱚᱜᱼᱟᱭ᱾ ᱟᱨ ᱡᱩᱫᱤ ᱟᱢ ᱜᱤᱫᱽᱨᱟᱹ ᱥᱟᱞᱟᱜ ᱥᱟᱱᱛᱟᱲ ᱛᱮ ᱵᱟᱢ ᱨᱚᱲᱟ, ᱮᱱᱠᱷᱟᱱ ᱩᱱᱤ ᱜᱤᱫᱽᱨᱟᱹ ᱵᱟᱭ ᱪᱮᱫ ᱫᱟᱲᱮᱭᱟᱜᱼᱟ᱾ ᱟᱨ ᱛᱟᱭᱚᱢ ᱫᱚᱢ ᱫᱚᱥᱮᱭᱟ, ᱱᱩᱭ ᱜᱤᱫᱽᱨᱟᱹ ᱵᱟᱭ ᱪᱮᱫ ᱟᱠᱟᱫᱼᱟ, ᱵᱟ ᱮᱴᱟᱜ ᱠᱚᱠᱚ ᱫᱩᱥᱟᱹᱣᱮᱭᱟ᱾ ᱱᱚᱝᱠᱟᱱ ᱠᱟᱛᱷᱟ ᱦᱤᱡᱩᱜᱼᱟ᱾ ᱛᱮᱬᱩ ᱤᱧᱟᱹᱜ ᱢᱮᱱ, ᱡᱩᱫᱤ ᱢᱤᱫᱴᱟᱝ ᱢᱤᱨᱩ ᱪᱮᱬᱮ ᱵᱟ ᱢᱤᱫᱴᱟᱝ ᱠᱤᱥᱱᱤ ᱪᱮᱬᱮ, ᱩᱱᱤ ᱫᱚ ᱟᱵᱚ ᱞᱮᱠᱟ ᱫᱚ ᱵᱟᱭ ᱨᱚᱲᱟ᱾ ᱤᱠᱷᱟᱹᱱ ᱩᱱᱤ ᱡᱟᱦᱟᱸ ᱛᱤᱱ ᱨᱮ ᱚᱲᱟᱜ ᱨᱮᱢ ᱫᱚᱦᱚᱭᱮᱭᱟ, ᱩᱱᱤ ᱥᱟᱞᱟᱜ ᱛᱮ ᱟᱡ ᱟᱯᱱᱟᱨᱮᱢ ᱨᱚᱯᱚᱲᱟ, ᱤᱱᱴᱟᱨᱟᱠᱴᱟᱢ, ᱮᱱᱠᱷᱟᱱ ᱩᱱᱤ ᱟᱯᱱᱟᱨ ᱞᱮᱠᱟᱜᱮ ᱨᱚᱲᱮ ᱪᱮᱫᱮᱜᱼᱟ᱾ ᱴᱷᱤᱠ ᱚᱱᱠᱟ ᱜᱮ ᱟᱵᱚᱭᱤᱡ ᱜᱤᱫᱽᱨᱟᱹ ᱠᱚᱦᱚᱸ, ᱡᱟᱦᱟᱸᱭ ᱱᱟᱦᱟᱜ ᱥᱚᱦᱚᱨ ᱵᱟᱡᱟᱨ ᱨᱮᱵᱚ ᱛᱟᱦᱮᱱ ᱠᱟᱱ ᱫᱚ, ᱟᱡ ᱥᱟᱞᱟᱜ ᱫᱚ ᱚᱲᱟᱜ ᱨᱮᱫᱚ ᱚᱱᱛᱚᱛᱚ ᱡᱟᱦᱟᱸ ᱥᱮᱛᱟᱜ ᱠᱷᱚᱱ ᱟᱹᱭᱩᱵ ᱡᱟᱦᱟᱸ ᱵᱚ ᱢᱮᱱᱟ ᱢᱤᱫ ᱵᱟᱨ ᱚᱠᱛᱚ ᱵᱚ ᱛᱟᱦᱮᱱ ᱠᱟᱱᱟ, ᱩᱱᱠᱩ ᱛᱩᱞᱩᱡ ᱫᱚ ᱥᱟᱱᱛᱟᱲ ᱛᱮᱵᱚ ᱨᱚᱲ ᱢᱟ᱾ ᱮᱱᱠᱷᱟᱱ ᱪᱮᱫ ᱦᱩᱭᱩᱜᱼᱟ? ᱩᱱᱤ ᱜᱤᱫᱽᱨᱟᱹ ᱯᱩᱥᱴᱟᱹᱣ ᱥᱟᱱᱛᱟᱲ ᱛᱮ ᱨᱚᱲᱮ ᱪᱮᱫᱟ᱾ ᱟᱨ ᱥᱟᱱᱛᱟᱲ ᱛᱮ ᱨᱚᱲᱮ ᱪᱮᱫ ᱠᱟᱜ ᱠᱷᱟᱱ ᱚᱞᱚᱜ ᱪᱮᱫᱚᱜ ᱨᱮᱭᱟᱜ ᱨᱟᱹᱥᱠᱟᱹ ᱦᱤᱡᱩᱜᱼᱟ᱾ ᱟᱨ ᱡᱩᱫᱤ ᱥᱟᱱᱛᱟᱲ ᱛᱮ ᱨᱚᱲ ᱜᱮ ᱵᱟᱭ ᱪᱮᱫ ᱠᱟᱜᱼᱟ, ᱮᱱᱠᱷᱟᱱ ᱚᱞᱚᱜ ᱵᱟᱭ ᱪᱮᱫᱚᱜ ᱥᱟᱱᱟᱭᱟ᱾ ᱩᱱᱤ ᱞᱮᱛᱟᱲ ᱜᱮ ᱢᱤᱫᱴᱟᱝ ᱢᱚᱱᱮ ᱨᱮ ᱵᱷᱮᱣᱱᱟ ᱦᱤᱡᱩᱜᱼᱟ, ᱤᱧ ᱢᱟ ᱩᱲᱤᱭᱟᱹ ᱛᱤᱧ ᱪᱮᱫ ᱟᱠᱟᱫ, ᱟᱨᱦᱚᱸ ᱱᱟᱣᱟ ᱪᱮᱫ ᱠᱚ ᱨᱚᱲ ᱦᱚᱪᱚᱧ ᱠᱟᱱᱟ᱾ ᱡᱟᱦᱟᱸ ᱞᱮᱠᱟ ᱜᱩᱨᱩ ᱜᱚᱢᱠᱮ ᱵᱷᱮᱣᱱᱟᱭᱮᱱᱟᱭ, ᱤᱧ ᱢᱟ ᱥᱟᱱᱛᱟᱲ ᱛᱮ ᱨᱚᱲᱤᱧ ᱪᱮᱫ ᱟᱠᱟᱫ, ᱦᱟᱱᱮ ᱩᱲᱤᱭᱟᱹ ᱛᱮ ᱠᱚᱬᱚ ᱢᱚᱬᱚ ᱠᱚ ᱪᱮᱫᱤᱧ ᱠᱟᱱᱟ᱾ ᱮᱛᱚᱦᱚᱵ ᱡᱟᱦᱟᱸ ᱞᱮᱠᱟ ᱟᱡ ᱮ ᱛᱚᱦᱚᱫ ᱮᱱᱟ, ᱵᱟᱭ ᱛᱟᱹᱠᱤᱡ ᱮᱱᱟ, ᱵᱟᱭ ᱪᱮᱫ ᱫᱟᱲᱮᱭᱟᱫᱼᱟ, ᱚᱱᱠᱟ ᱟᱯᱱᱟᱨᱤᱡ ᱜᱤᱫᱽᱨᱟᱹ ᱟᱨᱦᱚᱸ ᱩᱞᱴᱟᱹᱜ ᱟᱭ᱾ ᱡᱩᱫᱤ ᱮᱛᱚᱦᱚᱵ ᱛᱮ ᱩᱱᱤ ᱩᱲᱤᱭᱟᱹ ᱛᱮᱜᱮ ᱪᱮᱫ ᱠᱟᱜᱼᱟᱭ, ᱥᱟᱱᱛᱟᱲ ᱛᱮ ᱟᱨᱦᱚᱸᱢ ᱚᱞ ᱦᱚᱪᱚᱭᱮᱭᱟ, ᱩᱱᱤ ᱯᱟᱹᱨᱤ ᱛᱚᱦᱚᱫᱚᱜ ᱟᱭ᱾ ᱱᱚᱣᱟ ᱦᱩᱭᱩᱜᱼᱟ ᱪᱮ ᱵᱟᱝᱟ? ᱛᱚ ᱚᱱᱟᱛᱮ ᱤᱧ ᱟᱯᱮ ᱠᱚᱴᱷᱮᱱ ᱱᱚᱣᱟ ᱢᱤᱫᱴᱮᱱ ᱱᱮᱦᱚᱨ ᱛᱟᱦᱮᱱᱟ ᱡᱮ ᱚᱲᱟᱜ ᱨᱮᱫᱚ ᱚᱱᱛᱚᱛᱚ ᱜᱤᱫᱽᱨᱟᱹ ᱠᱚ ᱛᱩᱞᱩᱡ ᱥᱟᱱᱛᱟᱲ ᱛᱮᱯᱮ ᱨᱚᱲᱟ᱾ ᱟᱨ ᱡᱩᱫᱤ ᱨᱚᱲ ᱵᱚ ᱟᱫᱟ, ᱮᱱᱠᱷᱟᱱ ᱫᱚ ᱪᱮᱫ ᱪᱤᱠᱟᱹᱜᱼᱟ? ᱟᱵᱚᱣᱟᱜ ᱡᱟᱦᱟᱸ ᱟᱹᱨᱤᱪᱟᱹᱞᱤ ᱛᱟᱦᱮᱱ ᱠᱟᱱ ᱫᱚ, ᱟᱵᱚᱣᱟᱜ ᱡᱟᱦᱟᱸ ᱯᱟᱨᱟᱵᱽ ᱯᱩᱱᱟᱹᱭ ᱵᱚᱸᱜᱟ ᱵᱩᱨᱩ ᱠᱟᱛᱷᱟ ᱠᱚ ᱛᱟᱦᱮᱱ ᱠᱟᱱ ᱫᱚ, ᱱᱚᱣᱟ ᱟᱫᱚᱜᱼᱟ, ᱯᱩᱨᱟᱹ ᱟᱫᱚᱜᱼᱟ᱾ ᱟᱵᱚ ᱛᱮᱦᱮᱧ ᱧᱮᱞ ᱯᱮ, ᱱᱟᱥᱮ ᱱᱟᱥᱮ ᱵᱟᱵᱚ ᱴᱷᱤᱠᱟᱹᱭᱮᱫᱼᱟ ᱪᱮᱫ ᱠᱚᱵᱚ ᱟᱫᱮᱜᱼᱟ᱾ ᱟᱵᱚᱨᱮᱱ ᱜᱤᱫᱽᱨᱟᱹ ᱡᱟᱦᱟᱸ ᱛᱤᱱᱨᱮ ᱥᱠᱩᱞ ᱠᱷᱚᱱᱮ ᱦᱤᱡᱩᱜᱼᱟ ᱪᱮ, ᱵᱟ ᱥᱠᱩᱞ ᱨᱮ ᱡᱟᱦᱟᱸᱭ ᱪᱮᱫ ᱠᱟᱜ ᱠᱟᱱᱟ ᱱᱟᱦᱟᱜ, ᱩᱲᱤᱭᱟᱹ ᱥᱠᱩᱞ ᱦᱩᱭᱮᱱ, ᱤᱝᱞᱤᱥ ᱥᱠᱩᱞ ᱦᱩᱭᱮᱱ, ᱩᱱᱤ ᱚᱱᱟ ᱡᱟᱸᱜᱟ ᱡᱚᱴᱮᱫ ᱮ ᱪᱮᱫ ᱠᱟᱜ ᱠᱟᱱᱟ᱾ ᱡᱚᱦᱟᱨ ᱪᱮᱫ ᱞᱮᱠᱟᱭ ᱪᱮᱫ ᱠᱟᱜ ᱠᱟᱱᱟ? ᱡᱟᱸᱜᱟ ᱡᱚᱴᱮᱫ ᱮ ᱪᱮᱫ ᱠᱟᱜ ᱠᱟᱱᱟ᱾ ᱮᱱᱠᱷᱟᱱ ᱫᱚ ᱟᱯᱱᱟᱨᱟᱜ ᱟᱹᱨᱤᱪᱟᱹᱞᱤ ᱛᱟᱞᱟᱨᱮ ᱚᱱᱟ ᱡᱟᱸᱜᱟ ᱡᱚᱴᱮᱫ ᱡᱚᱦᱟᱨ ᱫᱚ ᱵᱟᱹᱱᱩᱜ ᱟᱱᱟ᱾ ᱪᱮᱫ ᱢᱮᱱᱟᱜᱼᱟ? ᱟᱯᱱᱟᱨ ᱫᱚ ᱜᱚᱰ ᱡᱚᱦᱟᱨ ᱢᱮᱱᱟᱜᱼᱟ, ᱚᱛ ᱨᱮ ᱛᱤ ᱫᱚᱦᱚ ᱠᱟᱛᱮ ᱵᱟ ᱚᱛ ᱨᱮ ᱡᱚᱲ ᱛᱤ ᱟᱛᱮ ᱡᱚᱦᱟᱨ ᱢᱮᱱᱟᱜᱼᱟ᱾ ᱟᱫᱚ ᱱᱚᱣᱟ ᱫᱚ ᱚᱠᱚᱭ ᱪᱮᱫᱮᱭᱟ? ᱟᱯᱱᱟᱨ ᱜᱮ ᱪᱮᱫᱮ ᱨᱮᱭᱟᱜ ᱠᱟᱛᱷᱟ, ᱚᱲᱟᱜ ᱨᱮᱱ ᱦᱚᱲ ᱜᱮ ᱪᱮᱫᱮ ᱨᱮᱭᱟᱜ ᱠᱟᱛᱷᱟ᱾ ᱛᱮᱦᱮᱧ ᱫᱚ ᱱᱚᱣᱟ ᱜᱮ ᱢᱮᱱᱮᱜᱼᱟ ᱜᱩᱨᱩ ᱜᱚᱢᱠᱮ ᱫᱚ᱾ ᱢᱟᱱᱮ ᱱᱚᱜᱼᱚᱭ ᱫᱷᱚᱨᱚᱢ ᱨᱮᱭᱟᱜ ᱠᱟᱛᱷᱟ ᱵᱚ ᱢᱮᱱᱮᱫ ᱫᱚ, ᱱᱚᱣᱟ ᱜᱮ ᱢᱮᱱᱮᱜᱼᱟᱭ᱾ ᱟᱵᱚᱣᱟᱜ ᱫᱚ ᱨᱚᱲ ᱦᱚᱸ, ᱟᱹᱨᱤᱪᱟᱹᱞᱤ ᱦᱚᱸ, ᱟᱨ ᱡᱟᱦᱟᱸ ᱯᱟᱨᱟᱵᱽ ᱯᱩᱱᱟᱹᱭ ᱵᱚᱸᱜᱟ ᱵᱩᱨᱩ ᱢᱮᱱᱟᱜᱼᱟ, ᱱᱚᱣᱟ ᱫᱚ ᱫᱷᱚᱨᱚᱢ ᱨᱮᱭᱟᱜ ᱠᱟᱛᱷᱟ ᱠᱟᱱᱟ᱾ ᱜᱚᱴᱟ ᱜᱮ ᱡᱚᱛᱚ ᱜᱮᱠᱚ ᱪᱟᱨᱪᱟᱦᱟ, ᱚᱞ ᱠᱟᱛᱷᱟ ᱜᱮ, ᱚᱞ ᱪᱤᱠᱤ ᱠᱟᱛᱷᱟ ᱜᱮᱠᱚ ᱪᱟᱨᱪᱟᱦᱟ᱾ ᱚᱱᱮ ᱡᱩᱢᱤᱫᱚᱜ ᱴᱷᱟᱶ ᱫᱚ ᱚᱠᱟ ᱠᱟᱱᱟᱧ ᱞᱟᱹᱭᱟᱫ ᱵᱚᱱᱟ, ᱟᱠᱚᱣᱟᱜ ᱫᱚ ᱚᱱᱟ ᱫᱷᱚᱨᱚᱢ ᱨᱮᱭᱟᱜ ᱴᱷᱟᱶ ᱠᱚᱫᱚ ᱚᱠᱚᱭ ᱫᱚ ᱢᱚᱥᱡᱤᱫ ᱨᱮ, ᱚᱠᱚᱭ ᱫᱚ ᱪᱚᱨᱪ ᱨᱮ, ᱚᱠᱚᱭ ᱫᱚ ᱢᱚᱱᱫᱤᱨ ᱨᱮ᱾ ᱢᱮᱱᱠᱷᱟᱱ ᱟᱵᱚ ᱛᱤᱥ ᱱᱚᱣᱟ ᱫᱷᱚᱨᱚᱢ ᱜᱟᱲ ᱡᱟᱦᱮᱨ ᱜᱟᱲ ᱠᱟᱱᱟ ᱢᱮᱱᱛᱮ ᱵᱚ ᱩᱭᱦᱟᱹᱨ ᱟᱠᱟᱫᱼᱟ? ᱟᱨ ᱚᱱᱟ ᱫᱷᱚᱨᱚᱢ ᱜᱟᱲ ᱨᱮᱵᱚ ᱡᱩᱢᱤᱫ ᱟᱠᱟᱱᱟ? ᱵᱟᱵᱚ ᱡᱩᱢᱤᱫ ᱟᱠᱟᱱᱟ᱾ ᱡᱟᱦᱟᱸ ᱨᱮᱜᱮ ᱵᱚ ᱪᱟᱞᱟᱣ ᱟᱠᱟᱱ, ᱱᱚᱜᱼᱚ ᱱᱚᱝᱠᱟ ᱡᱟᱦᱟᱸ ᱥᱚᱦᱚᱨ ᱵᱟᱡᱟᱨ ᱵᱚ ᱪᱟᱞᱟᱣ ᱟᱠᱟᱱ, ᱩᱱᱠᱩ ᱡᱟᱦᱮᱨ ᱜᱟᱲ ᱵᱚ ᱵᱮᱨᱮᱫ ᱟᱠᱟᱫᱼᱟ? ᱱᱚᱣᱟ ᱠᱚᱨᱮ ᱡᱟᱦᱮᱨ ᱜᱟᱲ ᱵᱮᱨᱮᱫ ᱟᱠᱟᱱᱟ ᱪᱮ ᱵᱟᱝ ᱜᱮ? ᱢᱮᱱᱟᱜ ᱜᱮ ᱨᱮᱦᱚᱸ ᱯᱟᱞᱮ ᱚᱱᱠᱟ ᱡᱩᱛ ᱥᱟᱺᱦᱤᱡ ᱫᱚ ᱵᱟᱹᱱᱩᱜᱼᱟ᱾ ᱢᱮᱱᱟᱜ ᱫᱚ ᱢᱮᱱᱟᱜ ᱜᱮ ᱨᱮᱦᱚᱸ ᱯᱟᱞᱮ ᱚᱱᱠᱟ ᱡᱩᱛ ᱥᱟᱺᱦᱤᱡ ᱫᱚ ᱵᱟᱹᱱᱩᱜᱼᱟ᱾ ᱤᱠᱷᱟᱹᱱ ᱟᱵᱚᱣᱟᱜ ᱥᱮᱨᱣᱟᱭ ᱞᱟᱹᱭᱮᱜᱼᱟ, ᱡᱟᱦᱟᱸ ᱛᱤᱥᱚᱜ ᱜᱮ ᱢᱤᱫᱴᱮᱡ ᱡᱟᱹᱛᱤ ᱵᱟ ᱢᱤᱫᱴᱮᱡ ᱟᱵᱚᱨᱮᱱ ᱦᱚᱲ ᱢᱤᱫᱴᱷᱮᱱ ᱠᱚ ᱫᱤᱥᱚᱢᱟ, ᱩᱱᱠᱩ ᱫᱚ ᱢᱟᱲᱟᱝ ᱫᱚ ᱥᱟᱺᱰᱤ ᱥᱤᱢ ᱛᱚᱞ ᱠᱟᱛᱮ, ᱢᱟᱨᱟᱝ ᱵᱩᱨᱩ ᱧᱩᱛᱩᱢ, ᱢᱟᱱᱮ ᱥᱟᱺᱰᱤ ᱥᱤᱢ ᱛᱚᱞ ᱠᱟᱛᱮ ᱚᱱᱟ ᱫᱷᱚᱨᱚᱢ ᱜᱟᱲ ᱢᱟᱲᱟᱝ ᱠᱚ ᱪᱤᱱᱦᱟᱹᱣᱟ ᱟᱨ ᱤᱱᱟᱹ ᱛᱟᱭᱚᱢ ᱛᱮ ᱚᱸᱰᱮ ᱰᱟᱹᱦᱤ ᱢᱟᱜ ᱠᱟᱛᱮ ᱠᱚ ᱫᱤᱥᱚᱢᱟ᱾ ᱱᱚᱣᱟ ᱟᱵᱚᱣᱟᱜ ᱥᱮᱨᱣᱟᱭ ᱞᱟᱹᱭᱮᱜᱼᱟ᱾ ᱛᱮᱦᱮᱧ ᱡᱚᱠᱷᱚᱱ ᱟᱵᱚ ᱥᱚᱦᱚᱨ ᱵᱟᱡᱟᱨ ᱵᱚ ᱦᱤᱡᱩᱜ ᱠᱟᱱᱟ, ᱚᱱᱟᱨᱮ ᱯᱟᱞᱮ ᱦᱩᱲᱟᱹᱜ ᱛᱟᱦᱮᱱ ᱠᱟᱱᱟ᱾ ᱟᱵᱚ ᱫᱚ ᱢᱟᱲᱟᱝ ᱵᱚ ᱫᱤᱥᱚᱢᱮᱜᱼᱟ, ᱛᱟᱭᱚᱢ ᱛᱮ ᱡᱟᱦᱮᱨ ᱜᱟᱲ ᱫᱚᱵᱚ ᱵᱮᱨᱮᱫᱮᱜᱼᱟ, ᱡᱟᱦᱟᱸ ᱠᱷᱟᱹᱛᱤᱨ ᱛᱮ ᱚᱱᱟ ᱨᱮᱭᱟᱜ ᱡᱩᱢᱤᱫ ᱪᱮ ᱫᱚᱲᱦᱚ ᱫᱚ ᱵᱟᱭ ᱧᱮᱞᱚᱜᱚᱜ ᱠᱟᱱᱟ᱾ ᱱᱚᱣᱟ ᱨᱮᱭᱟᱜ ᱢᱟᱨᱟᱝ ᱩᱱᱩᱫᱩᱜ ᱫᱚ ᱱᱚᱣᱟ ᱠᱟᱱᱟ, ᱱᱟᱦᱟᱜ ᱵᱟᱲᱟᱭ ᱠᱟᱜ ᱯᱮ, ᱤᱧ ᱪᱮᱫ ᱞᱮᱠᱟᱨᱮ ᱱᱚᱣᱟᱧ ᱞᱟᱹᱭ ᱟᱯᱮ ᱠᱟᱱᱟ᱾ ᱟᱥᱟᱢ ᱨᱤᱱ ᱥᱟᱱᱛᱟᱲ ᱵᱚᱭᱦᱟ ᱠᱚ, ᱟᱹᱰᱤᱜᱟᱱ ᱤᱭᱩᱴᱩᱵᱽ ᱠᱚᱨᱮ ᱵᱟᱠᱷᱟᱱ ᱥᱳᱥᱟᱞ ᱢᱤᱰᱤᱭᱟ ᱠᱚᱨᱮ ᱯᱮ ᱟᱸᱡᱚᱢᱟ, ᱟᱥᱟᱢ ᱨᱤᱱ ᱥᱟᱱᱛᱟᱲ ᱵᱚᱭᱦᱟ ᱠᱚ ᱱᱤᱛ ᱫᱷᱟᱹᱨᱤᱡ ᱛᱮ ᱟᱹᱫᱤᱵᱟᱹᱥᱤ ᱨᱮᱭᱟᱜ ᱢᱟᱱᱭᱚᱛᱟ ᱟᱹᱣᱨᱤ ᱠᱚ ᱧᱟᱢᱟ᱾ ᱱᱚᱣᱟ ᱥᱳᱥᱟᱞ ᱢᱤᱰᱤᱭᱟ ᱠᱚᱨᱮ ᱱᱤᱛ ᱦᱚᱸ ᱠᱟᱛᱷᱟ ᱟᱸᱡᱚᱢᱚᱜ ᱜᱮᱭᱟ᱾ ᱪᱮᱫᱟᱜ ᱵᱟᱠᱚ ᱧᱟᱢ ᱟᱠᱟᱫ ᱯᱮ ᱵᱟᱲᱟᱭᱟ? ᱩᱱᱠᱩᱣᱟᱜ ᱚᱱᱟ ᱫᱷᱚᱨᱚᱢ ᱩᱯᱨᱩᱢ ᱜᱮ ᱛᱟᱠᱚ ᱵᱟᱹᱱᱩᱜ ᱟᱱᱟ᱾ ᱩᱱᱠᱩ ᱫᱚ ᱚᱱᱟ ᱡᱟᱦᱟᱸ ᱨᱮᱠᱚ ᱪᱟᱞᱟᱣ ᱞᱮᱱᱟ, ᱩᱱᱠᱩ ᱫᱚ ᱚᱱᱟ ᱪᱟ ᱵᱟᱜᱟᱱ ᱨᱮ ᱠᱟᱹᱢᱤ ᱠᱚ ᱪᱟᱞᱟᱣ ᱞᱮᱱ ᱛᱟᱦᱮᱸᱫ, ᱱᱟᱞᱦᱟ ᱞᱟᱞᱦᱟ ᱛᱮᱜᱮ ᱩᱱᱠᱩ ᱫᱚᱠᱚ ᱛᱟᱦᱮᱸᱭᱮᱱᱟ᱾ ᱛᱟᱦᱮᱸ ᱛᱟᱭᱚᱢ ᱛᱮᱠᱚ ᱩᱭᱦᱟᱹᱨ ᱮᱱᱟ, ᱚᱲᱟᱜ ᱫᱩᱣᱟᱹᱨ ᱠᱚ ᱵᱮᱱᱟᱣ ᱠᱮᱜᱼᱟ᱾ ᱟᱫᱚ ᱚᱱᱮ ᱡᱟᱦᱟᱸ ᱛᱤᱱ ᱨᱮ ᱚᱱᱟ ᱚᱠᱛᱚ ᱨᱮ ᱥᱮᱴᱮᱞᱢᱮᱱᱴ ᱦᱩᱭᱮᱱᱟ, ᱚᱛ ᱦᱟᱥᱟ ᱠᱚᱨᱮᱱᱟᱜ ᱵᱟ ᱡᱚᱱᱚᱜᱚᱬᱚᱱᱟ ᱠᱚᱨᱮᱱᱟᱜ, ᱟᱫᱚ ᱱᱩᱠᱩ ᱫᱚ ᱚᱱᱟ ᱞᱮᱠᱟ ᱛᱮᱫᱚ ᱵᱟᱠᱚ ᱧᱮᱞ ᱞᱮᱫ ᱠᱚᱣᱟ᱾ ᱱᱩᱠᱩ ᱫᱚ ᱢᱤᱫᱴᱟᱝ ᱞᱮᱵᱚᱨ ᱞᱮᱠᱟ ᱠᱚ ᱦᱤᱥᱟᱹᱵ ᱠᱮᱫ ᱠᱚᱣᱟ᱾ ᱛᱟᱭᱚᱢ ᱫᱚ ᱚᱱᱟ ᱛᱮᱜᱮ ᱚᱸᱰᱮ ᱫᱚᱠᱚ ᱚᱞ ᱠᱮᱫ ᱠᱚᱣᱟ ᱱᱩᱠᱩ ᱫᱚ ᱴᱤ ᱴᱨᱟᱭᱤᱵᱽ ᱢᱮᱱᱛᱮ᱾ ᱥᱤᱰᱩᱞ ᱴᱨᱟᱭᱤᱵᱽ ᱫᱚ ᱵᱟᱝ ᱠᱟᱱᱟ ᱠᱚ, ᱴᱤ ᱴᱨᱟᱭᱤᱵᱽ ᱢᱮᱱᱛᱮ ᱠᱚ ᱚᱞ ᱠᱮᱫ ᱠᱚᱣᱟ᱾ ᱪᱮᱫᱟᱜ? ᱩᱱᱠᱩᱣᱟᱜ ᱚᱱᱟ ᱩᱯᱨᱩᱢ ᱜᱮ ᱩᱱ ᱡᱚᱦᱚᱜ ᱵᱟᱠᱚ ᱵᱮᱱᱟᱣ ᱞᱮᱫ ᱛᱟᱦᱮᱸᱫ᱾ ᱟᱠᱚ ᱴᱷᱮᱱ ᱵᱟᱭ ᱛᱟᱦᱮᱸ ᱠᱟᱱᱟ ᱡᱟᱦᱮᱨ ᱜᱟᱲ, ᱟᱠᱚ ᱴᱷᱮᱱ ᱵᱟᱭ ᱛᱟᱦᱮᱸ ᱠᱟᱱᱟ ᱜᱚᱥᱟᱬᱮ᱾ ᱢᱤᱫᱴᱮᱱ ᱥᱟᱱᱛᱟᱲ ᱡᱟᱹᱛᱤᱭᱟᱜ ᱩᱯᱨᱩᱢ, ᱢᱤᱫᱴᱮᱱ ᱟᱹᱫᱤᱵᱟᱹᱥᱤ ᱠᱟᱱᱟᱢ ᱢᱮᱱᱛᱮ ᱟᱢᱟᱜ ᱩᱯᱨᱩᱢ ᱫᱚ ᱟᱢᱟᱜ ᱨᱚᱲ, ᱟᱢᱟᱜ ᱦᱚᱨᱚᱜ ᱵᱟᱸᱫᱮ, ᱟᱢᱟᱜ ᱟᱹᱨᱤᱪᱟᱹᱞᱤ, ᱱᱚᱣᱟ ᱵᱚᱸᱜᱟ ᱵᱩᱨᱩ, ᱱᱚᱜᱼᱚ ᱱᱚᱣᱟ ᱠᱚ ᱛᱟᱦᱮᱱ ᱮᱱᱟᱝ ᱟᱢ ᱢᱤᱫᱴᱮᱱ ᱟᱹᱫᱤᱵᱟᱹᱥᱤ ᱠᱟᱱᱟᱢ ᱢᱮᱱᱛᱮᱢ ᱞᱮᱠᱷᱟᱜᱼᱟ᱾ ᱡᱚᱠᱷᱚᱱ ᱟᱢ ᱴᱷᱮᱱ ᱚᱱᱟ ᱵᱟᱭ ᱛᱟᱦᱮᱱᱟ, ᱟᱢᱟᱜ ᱨᱚᱲ, ᱟᱢᱟᱜ ᱚᱞ, ᱟᱢᱟᱜ ᱦᱚᱨᱚᱜ ᱵᱟᱸᱫᱮ, ᱟᱢᱟᱜ ᱞᱟᱭᱼᱞᱟᱠᱪᱟᱨ, ᱟᱹᱨᱤᱪᱟᱹᱞᱤ ᱛᱟᱢ ᱵᱟᱭ ᱛᱟᱦᱮᱱᱟ, ᱮᱱᱠᱷᱟᱱ ᱟᱢ ᱫᱚ ᱢᱤᱫ ᱫᱤᱱ ᱟᱹᱫᱤᱵᱟᱹᱥᱤ ᱢᱮᱱᱛᱮ ᱫᱚ ᱵᱟᱢ ᱞᱮᱠᱷᱟᱜᱼᱟ᱾ ᱴᱷᱤᱠ ᱚᱱᱟ ᱠᱷᱟᱹᱛᱤᱨ ᱛᱮᱜᱮ ᱩᱱᱠᱩ ᱟᱥᱟᱢ ᱨᱤᱱ, ᱩᱱᱠᱩ ᱟᱵᱚᱨᱤᱱ ᱥᱟᱱᱛᱟᱲ ᱵᱚᱭᱦᱟ ᱠᱚ ᱩᱱ ᱡᱚᱦᱚᱜ ᱵᱟᱠᱚ ᱞᱮᱠᱷᱟ ᱧᱟᱢ ᱞᱮᱱᱟ᱾ ᱟᱠᱚ ᱴᱷᱮᱱ ᱵᱟᱭ ᱛᱟᱦᱮᱸ ᱠᱟᱱᱟ ᱡᱟᱦᱮᱨ ᱜᱟᱲ, ᱟᱠᱚ ᱴᱷᱮᱱ ᱵᱟᱭ ᱛᱟᱦᱮᱸ ᱠᱟᱱᱟ ᱜᱚᱥᱟᱬᱮ, ᱟᱠᱚ ᱴᱷᱮᱱ ᱵᱟᱭ ᱛᱟᱦᱮᱸ ᱠᱟᱱᱟ ᱢᱟᱲᱜᱷᱟᱹᱴᱤ, ᱟᱠᱚ ᱴᱷᱮᱱ ᱵᱟᱭ ᱛᱟᱦᱮᱸ ᱠᱟᱱᱟ ᱱᱚᱝᱠᱟᱱ ᱟᱹᱨᱤᱪᱟᱹᱞᱤ, ᱡᱟᱦᱟᱸ ᱠᱷᱟᱹᱛᱤᱨ ᱛᱮ ᱩᱱᱠᱩ ᱫᱚ ᱟᱹᱫᱤᱵᱟᱹᱥᱤ ᱨᱮᱭᱟᱜ ᱫᱚᱨᱡᱟ ᱱᱤᱛ ᱦᱚᱸ ᱵᱟᱠᱚ ᱧᱟᱢ ᱞᱟᱜᱼᱟ᱾ ᱠᱷᱟᱹᱞᱤ ᱠᱚ ᱧᱟᱢ ᱠᱮᱜᱼᱟ ᱴᱤ ᱴᱨᱟᱭᱤᱵᱽ ᱢᱮᱱᱛᱮ, ᱥᱤᱰᱩᱞ ᱴᱨᱟᱭᱤᱵᱽ ᱢᱮᱱᱛᱮ ᱫᱚ ᱵᱟᱝᱜᱮ᱾ ᱛᱚ ᱟᱵᱚ ᱡᱟᱦᱟᱸ ᱱᱟᱦᱟᱜ ᱛᱮᱦᱮᱧ ᱵᱚ ᱢᱮᱱᱚᱜᱚᱜ ᱠᱟᱱ ᱫᱚ, ᱟᱵᱚ ᱦᱚᱸ ᱟᱹᱫᱤᱵᱟᱹᱥᱤ, ᱟᱵᱚ ᱦᱚᱸ ᱟᱹᱫᱤᱵᱟᱹᱥᱤ ᱫᱚᱨᱡᱟ ᱫᱚ ᱵᱟᱵᱚ ᱧᱟᱢ ᱟᱠᱟᱫᱼᱟ᱾ ᱟᱵᱚ ᱫᱚ ᱪᱮᱫ ᱵᱚ ᱧᱟᱢ ᱟᱠᱟᱫᱼᱟ? ᱥᱤᱰᱩᱞ ᱴᱨᱟᱭᱤᱵᱽ᱾ ᱢᱤᱫᱴᱟᱝ ᱢᱟᱱᱮ ᱚᱱᱟ ᱥᱤᱰᱩᱞ ᱵᱷᱤᱛᱨᱤ ᱨᱮᱠᱚ ᱫᱚᱦᱚ ᱟᱠᱟᱫ ᱵᱚᱱᱟ, ᱱᱩᱠᱩ ᱫᱚ ᱢᱤᱫᱴᱟᱝ ᱠᱚ ᱴᱨᱟᱭᱤᱵᱽ ᱠᱟᱱᱟ᱾ ᱟᱹᱫᱤᱵᱟᱹᱥᱤ ᱠᱟᱱᱟ ᱠᱚ ᱢᱮᱱᱛᱮ ᱫᱚ ᱟᱹᱣᱨᱤ ᱱᱟᱦᱟᱜ ᱠᱚ ᱯᱩᱥᱴᱟᱹᱣ ᱵᱚᱱᱟ᱾ ᱟᱨ ᱩᱱᱠᱩ ᱫᱚ ᱪᱮᱫ ᱠᱚ ᱯᱩᱥᱴᱟᱹᱣ ᱟᱠᱟᱫ ᱠᱚᱣᱟ ᱚᱸᱰᱮ ᱫᱚ? ᱴᱤ ᱴᱨᱟᱭᱤᱵᱽ ᱢᱮᱱᱛᱮ᱾ ᱛᱚ ᱛᱮᱦᱮᱧᱟᱜ ᱢᱮᱱ ᱨᱮᱭᱟᱜ ᱠᱟᱛᱷᱟ ᱫᱚ ᱱᱚᱣᱟ ᱠᱟᱱᱟ, ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱡᱚᱠᱷᱚᱱ ᱵᱚ ᱢᱟᱱᱟᱣᱮᱫᱼᱟ, ᱟᱹᱠᱤᱱ ᱡᱟᱦᱟᱸ ᱯᱮᱭᱟ ᱰᱟᱦᱟᱨ ᱠᱤᱱ ᱢᱮᱱ ᱟᱠᱟᱫ ᱫᱚ, ᱚᱞ, ᱨᱚᱲ, ᱫᱷᱚᱨᱚᱢ, ᱱᱚᱣᱟ ᱰᱟᱦᱟᱨ ᱠᱚᱭᱚᱜ ᱠᱟᱛᱮ ᱜᱮ ᱟᱵᱚ ᱛᱟᱲᱟᱢ ᱛᱮ ᱦᱩᱭ ᱟᱵᱤᱱᱟ᱾ ᱟᱨ ᱚᱱᱟ ᱥᱟᱵ ᱥᱟᱢᱴᱟᱣ ᱠᱟᱛᱮᱢ ᱛᱟᱲᱟᱢ ᱞᱮ ᱮᱱᱟᱝ ᱟᱢ ᱢᱤᱫᱴᱮᱡ ᱡᱟᱹᱛᱤ ᱞᱮᱠᱟᱛᱮ ᱟᱨ ᱮᱴᱟᱜ ᱡᱟᱹᱛᱤ ᱠᱚ ᱛᱟᱞᱟᱨᱮᱢ ᱵᱤᱠᱷᱟᱹᱜᱼᱟ ᱟᱨᱮᱢ ᱛᱤᱥᱴᱟᱹᱜᱼᱟ, ᱟᱨ ᱵᱟᱝᱠᱷᱟᱱ ᱫᱚᱢ ᱢᱟᱞᱚᱴᱚᱜᱼᱟ᱾ ᱛᱚ ᱤᱧᱟᱹᱜ ᱢᱮᱱ, ᱟᱯᱮ ᱱᱚᱣᱟ ᱴᱚᱴᱷᱟ ᱠᱚᱨᱮ ᱡᱟᱦᱟᱸᱭ ᱠᱚᱜᱮ ᱢᱮᱱᱟᱜ ᱯᱮᱭᱟ, ᱚᱱᱟ ᱜᱩᱨᱩ ᱜᱚᱢᱠᱮ ᱛᱟᱹᱠᱤᱱᱟᱜ ᱫᱷᱚᱨᱚᱢ ᱰᱟᱦᱟᱨ ᱦᱚᱸ ᱯᱟᱸᱡᱟᱭ ᱯᱮ᱾ ᱱᱚᱣᱟ ᱠᱚᱨᱮ ᱯᱟᱨᱟᱵᱽ ᱯᱩᱱᱟᱹᱭ ᱠᱚ ᱦᱩᱭᱩᱜ ᱠᱟᱱᱟ ᱪᱮ ᱵᱟᱝ ᱜᱮ? ᱦᱩᱭ ᱫᱚ ᱦᱩᱭᱩᱜ ᱠᱟᱱᱟ, ᱚᱱᱠᱟ ᱴᱷᱤᱠᱟᱹᱬ ᱫᱚ ᱵᱟᱝᱟ᱾ ᱜᱩᱨᱩ ᱜᱚᱢᱠᱮ ᱛᱟᱹᱠᱤᱱ ᱠᱤᱱ ᱢᱮᱱ ᱞᱟᱜᱼᱟ, ᱫᱤᱥᱚᱢ ᱦᱚᱸ ᱤᱱᱟᱹᱜᱮ, ᱪᱟᱸᱫᱚ ᱦᱚᱸ ᱩᱱᱤᱜᱮ, ᱵᱚᱸᱜᱟ ᱠᱚᱦᱚᱸ ᱩᱱᱠᱩ ᱜᱮ ᱵᱟᱠᱚ ᱟᱹᱨᱩ ᱟᱠᱟᱱ, ᱡᱩᱜᱽ ᱫᱚ ᱢᱮᱱᱫᱚ ᱟᱹᱨᱩ ᱛᱮ ᱪᱟᱞᱟᱜ ᱠᱟᱱ, ᱚᱱᱟ ᱥᱟᱶᱛᱮ ᱟᱵᱚ ᱜᱮᱵᱚ ᱜᱩᱨᱞᱟᱹᱣ ᱪᱟᱞᱟᱜ ᱠᱟᱱ᱾ ᱟᱫᱚ ᱛᱮᱦᱮᱧ ᱫᱚ ᱚᱱᱮ ᱡᱮ ᱟᱵᱚᱨᱮᱱ ᱵᱚᱸᱜᱟ ᱠᱚ ᱢᱮᱱᱟᱜ ᱠᱚᱫᱚ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱵᱚᱸᱜᱟ ᱠᱚ ᱟᱹᱨᱩ ᱠᱟᱛᱮ ᱛᱮᱦᱮᱧ ᱪᱮᱫ ᱨᱮᱵᱚ ᱥᱮᱴᱮᱨ ᱟᱠᱟᱫ ᱠᱚᱣᱟ? ᱚᱠᱟ ᱥᱤᱵᱚ, ᱯᱟᱨᱵᱚᱛᱤ, ᱜᱚᱬᱮᱥᱚ, ᱥᱚᱨᱚᱥᱚᱛᱤ, ᱱᱚᱜᱼᱚ ᱱᱚᱝᱠᱟ ᱨᱮᱵᱚ ᱥᱮᱴᱮᱨ ᱟᱠᱟᱫ ᱠᱚᱣᱟ᱾ ᱡᱩᱴᱤ ᱡᱟᱛ ᱠᱚᱣᱟ ᱪᱮ ᱵᱚ ᱵᱟᱝᱟ? ᱡᱟᱦᱟᱸᱭ ᱜᱮ ᱵᱟᱡᱟᱨ ᱥᱚᱦᱚᱨ ᱠᱚᱨᱮ ᱢᱮᱱᱟᱜ ᱵᱚᱱᱟ, ᱟᱞᱚ ᱵᱚ ᱟᱹᱲᱤᱥᱚᱜ ᱢᱟ, ᱡᱚᱛᱚ ᱦᱚᱲᱟᱜ ᱚᱲᱟᱜ ᱨᱮ ᱯᱟᱞᱮ ᱡᱚᱛᱚ ᱦᱚᱲᱟᱜ ᱚᱲᱟᱜ ᱨᱮ ᱩᱱᱠᱩ ᱵᱚᱸᱜᱟ ᱠᱚᱵᱚ ᱟᱠᱟ ᱯᱮᱨᱮᱡ ᱟᱠᱟᱫ ᱠᱚᱣᱟ᱾ ᱚᱠᱚᱭ ᱫᱚ ᱥᱚᱨᱚᱥᱚᱛᱤ, ᱚᱠᱚᱭ ᱫᱚ ᱜᱚᱬᱮᱥ, ᱚᱠᱚᱭ ᱫᱚ ᱥᱤᱵᱚ, ᱱᱚᱜᱼᱚ ᱱᱚᱝᱠᱟᱱ ᱵᱚᱸᱜᱟ ᱵᱩᱨᱩ ᱠᱚ ᱯᱟᱞᱮ ᱵᱚ ᱟᱠᱟ ᱯᱮᱨᱮᱡ ᱟᱠᱟᱫ ᱠᱚᱣᱟ᱾ ᱟᱨ ᱩᱱᱠᱩ ᱫᱷᱩᱯ ᱫᱷᱩᱬᱟᱹ ᱟᱛᱮ ᱵᱚ ᱥᱮᱛᱟᱜ ᱟᱹᱭᱩᱵ ᱵᱚ ᱵᱚᱸᱜᱟ ᱟᱠᱚ ᱠᱟᱱᱟ᱾ ᱵᱚᱸᱜᱟ ᱟᱠᱚ ᱠᱟᱱᱟ ᱪᱮ ᱵᱟᱝ? ᱵᱚᱸᱜᱟ ᱟᱠᱚ ᱠᱟᱱᱟ ᱵᱚ᱾ ᱟᱨ ᱚᱠᱚᱭ ᱠᱚᱠᱚ ᱵᱚᱸᱜᱟ ᱟᱠᱚ ᱠᱟᱱᱟ ᱢᱟᱥᱮ? ᱟᱭᱳ ᱦᱚᱲ ᱠᱚᱠᱚ ᱵᱚᱸᱜᱟ ᱟᱠᱚ ᱠᱟᱱᱟ᱾ ᱟᱞᱚ ᱠᱚ ᱟᱹᱲᱤᱥᱚᱜ ᱢᱟ᱾ ᱟᱭᱳ ᱦᱚᱲ ᱠᱚᱠᱚ ᱵᱚᱸᱜᱟ ᱟᱠᱚ ᱠᱟᱱᱟ᱾ ᱪᱤᱠᱟᱹᱛᱮ? ᱩᱱᱠᱩ ᱜᱮ ᱱᱟᱦᱟᱜ ᱜᱮᱡ ᱜᱩᱨᱤᱡ ᱟᱛᱮ ᱢᱟᱲᱟᱝ ᱠᱚ ᱩᱢ ᱯᱷᱩᱨᱪᱟᱹᱜ ᱠᱟᱱᱟ ᱟᱨ ᱩᱱᱠᱩ ᱜᱮ ᱥᱮᱛᱟᱜ ᱟᱹᱭᱩᱵ ᱢᱟᱱᱮ ᱫᱷᱩᱯᱚ ᱫᱤᱯᱚ ᱠᱚ ᱞᱟᱜᱟᱣᱮᱫᱼᱟ᱾ ᱢᱮᱱᱠᱷᱟᱱ ᱚᱠᱟ ᱨᱮᱪᱚ ᱚᱠᱟᱨᱮ, ᱢᱟᱱᱮ ᱱᱚᱜᱼᱚ ᱱᱚᱰᱮ ᱜᱮ ᱱᱟᱦᱟᱜ ᱵᱚᱸᱜᱟ ᱵᱚ ᱡᱩᱴᱤᱡᱟᱜ ᱠᱚᱣᱟ᱾ ᱜᱩᱨᱩ ᱜᱚᱢᱠᱮ ᱢᱮᱱ ᱞᱟᱜᱼᱟ ᱪᱮ, ᱢᱟᱱᱮ ᱵᱚᱸᱜᱟ ᱩᱱᱠᱩ ᱜᱮ ᱵᱟᱠᱚ ᱟᱹᱨᱩ ᱟᱠᱟᱱ, ᱤᱠᱷᱟᱹᱱ ᱟᱵᱚ ᱫᱚ ᱱᱚᱰᱮ ᱵᱚ ᱡᱩᱴᱤᱡᱟᱜ ᱠᱚᱣᱟ᱾ ᱡᱩᱫᱤ ᱛᱮᱦᱮᱧ ᱢᱤᱫᱴᱮᱱ ᱠᱟᱛᱷᱟᱧ ᱞᱟᱹᱭ ᱟᱯᱮᱭᱟ, ᱟᱹᱲᱤᱥ ᱪᱮ ᱨᱟᱹᱜᱤ ᱮᱫᱨᱮ ᱟᱞᱚ ᱠᱚ ᱢᱚᱱᱮ ᱢᱟ᱾ ᱡᱚᱠᱷᱚᱱᱤᱧ ᱢᱮᱱᱮᱜᱼᱟ ᱱᱟᱦᱟᱜ ᱟᱭᱳ ᱦᱚᱲ ᱠᱚᱜᱮ ᱢᱟᱲᱟᱝ ᱠᱚ ᱵᱚᱸᱜᱟ ᱟᱠᱚ ᱠᱟᱱᱟ ᱡᱚᱛᱚ ᱟᱠᱟ ᱟᱛᱮ, ᱟᱹᱲᱤᱥ ᱪᱮ ᱮᱫᱨᱮ ᱟᱞᱚ ᱵᱚ ᱢᱚᱱᱮ ᱢᱟ, ᱱᱚᱣᱟ ᱢᱮᱢᱮᱱ ᱥᱟᱱᱟᱧ ᱠᱟᱱᱟ ᱪᱮᱫ, ᱡᱚᱠᱷᱚᱱ ᱟᱵᱚ ᱢᱤᱫᱴᱟᱝ ᱛᱤᱨᱞᱟᱹ ᱠᱟᱱᱟ ᱵᱚ, ᱟᱵᱚ ᱢᱤᱫ ᱦᱚᱲᱤᱡ ᱵᱟᱹᱦᱩ ᱠᱟᱱᱟ ᱵᱚ, ᱟᱢ ᱛᱟᱦᱮᱱ ᱛᱩᱞᱩᱡ ᱡᱩᱫᱤ ᱟᱨ ᱢᱤᱫᱴᱮᱡ ᱵᱟᱹᱦᱩᱭ ᱟᱹᱜᱩᱭᱮᱭᱟ, ᱮᱱᱠᱷᱟᱱ ᱟᱢ ᱪᱮᱫ ᱞᱮᱠᱟᱢ ᱵᱩᱡᱷᱟᱹᱣᱟ? ᱟᱢ ᱛᱟᱦᱮᱱ ᱛᱩᱞᱩᱡ ᱡᱩᱫᱤ ᱟᱢ ᱢᱤᱫᱴᱮᱡ ᱦᱤᱨᱳᱢ ᱟᱢᱟ, ᱟᱢ ᱪᱮᱫ ᱞᱮᱠᱟᱢ ᱵᱩᱡᱷᱟᱹᱣᱟ? ᱴᱷᱤᱠ ᱚᱱᱠᱟ ᱜᱮ ᱟᱵᱚᱨᱮᱱ ᱵᱚᱸᱜᱟ ᱵᱩᱨᱩ ᱛᱟᱦᱮᱱ ᱛᱩᱞᱩᱡ ᱮᱴᱟᱜ ᱵᱚᱸᱜᱟ ᱵᱩᱨᱩ ᱚᱸᱰᱮ ᱵᱚ ᱞᱟᱫᱮ ᱠᱟᱠᱚ ᱠᱷᱟᱱ ᱫᱚ, ᱟᱵᱚ ᱵᱚᱸᱜᱟ ᱵᱩᱨᱩ ᱩᱱᱠᱩ ᱠᱚ ᱯᱟᱹᱛᱭᱟᱹᱣ ᱟᱵᱚᱣᱟ, ᱟᱵᱚ ᱠᱚ ᱥᱤᱠᱟᱹᱛ ᱟᱵᱚᱣᱟ? ᱩᱱᱠᱩ ᱦᱚᱸ ᱚᱱᱠᱟ ᱜᱮᱠᱚ ᱵᱩᱡᱷᱟᱹᱣᱮᱫᱼᱟ᱾ ᱩᱱᱠᱩ ᱦᱚᱸ ᱚᱱᱠᱟ ᱜᱮᱠᱚ ᱵᱩᱡᱷᱟᱹᱣᱮᱫᱼᱟ, ᱮᱫᱨᱮ ᱟᱹᱲᱤᱥ ᱜᱮ᱾ ᱟᱨ ᱩᱱᱠᱩ ᱴᱷᱮᱱ ᱟᱢᱮᱢ ᱨᱟᱜ ᱱᱮᱦᱚᱨᱚᱜᱼᱟ ᱟᱨᱮᱢ ᱵᱚᱸᱜᱟ ᱵᱩᱨᱩᱭᱟᱢ, ᱵᱟᱝᱟ, ᱵᱚᱸᱜᱟ ᱵᱩᱨᱩ ᱵᱟᱭ ᱥᱟᱹᱠᱭᱟᱹᱛᱟᱹᱧ ᱠᱟᱱᱟ, ᱱᱚᱣᱟ ᱫᱚ ᱛᱤᱥ ᱦᱚᱸ ᱵᱟᱭ ᱦᱩᱭᱩᱜᱼᱟ᱾ ᱟᱫᱚ ᱚᱱᱟᱛᱤᱧ ᱱᱮᱦᱚᱨᱚᱜᱼᱟ, ᱟᱹᱲᱤᱥ ᱪᱮ ᱨᱟᱹᱜᱤ ᱵᱟᱝ ᱢᱚᱱᱮ ᱠᱟᱛᱮ ᱵᱟᱹᱭ ᱵᱟᱹᱭᱛᱮ, ᱵᱟᱹᱭ ᱵᱟᱹᱭᱛᱮ ᱩᱱᱠᱩ ᱵᱚᱸᱜᱟ ᱠᱚᱵᱚ ᱥᱟᱦᱟ ᱠᱚᱢᱟ᱾ ᱜᱩᱨᱩ ᱜᱚᱢᱠᱮ ᱚᱱᱟᱛᱮ ᱢᱮᱱ ᱞᱟᱭ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱚᱱᱟ ᱞᱟᱠᱪᱟᱨ ᱥᱮᱨᱮᱧ ᱨᱮᱜᱮ ᱱᱟᱦᱟᱜ ᱡᱚᱛᱚᱣᱟᱜ ᱢᱮᱱᱟᱜᱼᱟ, ᱚᱸᱰᱮ ᱜᱮ ᱚᱞ ᱦᱚᱴᱚ ᱟᱠᱟᱫᱟᱭ, ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱤᱱ ᱠᱚ ᱵᱚᱸᱜᱟ ᱨᱮᱜᱮ ᱢᱚᱱ ᱵᱚ ᱫᱚᱦᱚᱭᱟ᱾ ᱮᱱᱠᱷᱟᱱ ᱟᱵᱚᱨᱤᱱ ᱡᱟᱦᱟᱸ ᱵᱚᱸᱜᱟ ᱦᱟᱯᱲᱟᱢ ᱠᱚ ᱢᱮᱱᱟᱜ ᱠᱚᱫᱚ, ᱜᱚᱲᱟ ᱵᱚᱸᱜᱟ, ᱴᱟᱺᱰᱤ ᱵᱚᱸᱜᱟ, ᱦᱟᱯᱲᱟᱢ ᱠᱚ ᱢᱮᱱᱟᱜ ᱠᱚᱫᱚ, ᱡᱟᱦᱮᱨ ᱨᱮ ᱡᱟᱦᱮᱨ ᱵᱚᱸᱜᱟ, ᱱᱩᱜᱼᱩ ᱱᱩᱠᱩ ᱵᱚᱸᱜᱟ ᱨᱮᱜᱮ ᱢᱚᱱ ᱵᱚ ᱫᱚᱦᱚᱭᱟ᱾ ᱡᱩᱫᱤ ᱱᱚᱣᱟ ᱠᱚ ᱵᱟᱵᱚ ᱪᱮᱫ ᱞᱮᱫ ᱛᱟᱦᱮᱸᱫ, ᱡᱮᱦᱮᱛᱩ ᱟᱵᱚ ᱚᱞᱪᱤᱠᱤ ᱵᱟᱵᱚ ᱪᱮᱫ ᱞᱮᱫ ᱛᱟᱦᱮᱸᱫ, ᱞᱟᱠᱪᱟᱨ ᱥᱮᱨᱮᱧ ᱵᱟᱵᱚ ᱯᱟᱲᱦᱟᱣ ᱞᱮᱫ ᱛᱟᱦᱮᱸᱫ, ᱮᱱᱠᱷᱟᱱ ᱦᱚᱭᱛᱳ ᱮᱴᱟᱜ ᱠᱚᱣᱟᱜ ᱧᱮᱞᱛᱮ, ᱮᱴᱟᱜ ᱠᱚᱣᱟᱜ ᱰᱟᱦᱟᱨ ᱛᱮᱵᱚ ᱜᱚᱭᱚᱱ ᱞᱮᱱ ᱛᱟᱦᱮᱸᱫ, ᱚᱱᱟ ᱫᱚ ᱴᱷᱤᱠ ᱜᱮᱭᱟ᱾ ᱢᱮᱱᱠᱷᱟᱱ ᱛᱮᱦᱮᱧ ᱡᱚᱠᱷᱚᱱ ᱜᱩᱨᱩ ᱜᱚᱢᱠᱮ ᱛᱤᱠᱤᱱᱟᱜ ᱜᱩᱨᱩ ᱠᱩᱱᱟᱹᱢᱤ ᱵᱚ ᱢᱟᱱᱟᱣᱮᱫᱼᱟ ᱟᱨ ᱚᱞᱪᱤᱠᱤ ᱛᱮ ᱚᱞᱚᱜ ᱞᱟᱹᱜᱤᱫ ᱵᱚ ᱨᱤᱠᱟᱹᱭᱮᱫᱼᱟ, ᱮᱱᱠᱷᱟᱱ ᱚᱱᱟ ᱠᱷᱚᱱ ᱫᱚ ᱥᱟᱦᱟᱜ ᱢᱟᱵᱚ᱾ ᱡᱩᱫᱤ ᱦᱚᱸᱵᱚ ᱟᱠᱟ ᱟᱠᱟᱫ ᱠᱚᱜᱮᱭᱟ, ᱡᱩᱫᱤ ᱦᱚᱸᱵᱚ ᱵᱚᱸᱜᱟ ᱟᱠᱟᱫ ᱠᱚᱜᱮᱭᱟ, ᱵᱟᱹᱭ ᱵᱟᱹᱭᱛᱮ ᱩᱱᱠᱩ ᱫᱚᱵᱚ ᱚᱪᱚᱜ ᱜᱤᱰᱤ ᱠᱟᱠᱚ ᱢᱟ᱾ ᱱᱚᱣᱟ ᱜᱮ ᱟᱯᱮ ᱴᱷᱮᱱ ᱤᱧᱟᱹᱜ ᱱᱮᱦᱚᱨ ᱛᱟᱦᱮᱱ ᱠᱟᱱᱟ ᱱᱚᱰᱮ᱾